ᱦᱮᱞᱳ ᱯᱷᱨᱮᱱᱰᱥ, ᱦᱮᱞᱳ ᱯᱷᱨᱮᱱᱰᱥ, ᱡᱚᱛᱚ ᱠᱚᱜᱮ ᱥᱟᱹᱜᱩᱱ ᱥᱮᱛᱟᱜ᱾ ᱟᱨ ᱱᱤᱛᱚᱜ ᱵᱟᱡᱟᱜ ᱠᱟᱱᱟ 6ᱴᱟ 40᱾ ᱛᱮᱦᱮᱧ ᱵᱮᱨᱮᱫ ᱛᱮᱜᱮ ᱫᱮᱨᱤᱭᱮᱱ ᱛᱟᱞᱮᱭᱟ᱾ ᱟᱨ ᱵᱮᱨᱮᱫ ᱠᱟᱛᱮ ᱤᱧ ᱥᱮᱛᱟᱜ ᱵᱮᱲᱟ ᱛᱷᱟᱹᱨᱤ ᱵᱟᱹᱴᱤ ᱠᱚᱧ ᱜᱟᱥᱟᱣ ᱦᱩᱭ ᱠᱟᱜᱼᱟ᱾ ᱟᱨ ᱮᱠᱷᱚᱱᱳ ᱵᱤᱪᱷᱱᱟᱹ ᱠᱚ ᱟᱹᱣᱨᱤᱧ ᱥᱟᱢᱴᱟᱣᱟ, ᱟᱹᱣᱨᱤᱧ ᱨᱩᱴᱤᱭᱟ ᱪᱮᱫ ᱦᱚᱸ, ᱛᱮᱦᱮᱧ ᱫᱚ ᱞᱮᱴ ᱮᱱᱟ᱾ ᱛᱚ ᱟᱞᱮᱭᱟᱜ ᱚᱲᱟᱜ ᱥᱟᱢᱟᱝ ᱨᱮ ᱛᱮᱦᱮᱧ ᱦᱚᱸ ᱦᱟᱹᱠᱩ ᱠᱚ ᱥᱟᱵᱮᱫ ᱠᱚᱣᱟ ᱠᱚ᱾ ᱟᱨ ᱭᱳ ᱛᱟᱠᱚ ᱦᱟᱹᱠᱩ ᱠᱚ ᱥᱟᱵ ᱠᱟᱜ ᱠᱚᱣᱟ, ᱩᱱᱠᱩ ᱪᱤᱞᱤ ᱠᱚ ᱢᱮᱛᱟ ᱠᱚᱣᱟ, ᱛᱮᱞᱟᱯᱤᱭᱟ ᱦᱟᱹᱠᱩ, ᱱᱩᱠᱩ ᱛᱟᱨᱟ ᱦᱟᱹᱠᱩ ᱩᱫᱩᱜ ᱟᱯᱮ ᱠᱟᱱᱟ᱾ ᱟᱨ ᱮᱠᱷᱚᱱᱳ ᱯᱩᱠᱷᱨᱤ ᱨᱮᱠᱚ ᱥᱟᱵᱮᱫ ᱠᱚᱜᱮᱭᱟ ᱠᱚ, ᱱᱩᱠᱩ ᱛᱟᱨᱟ᱾ ᱪᱮᱫᱟᱜ ᱠᱟᱱᱟ? ᱪᱮᱫ? ᱪᱮᱫᱟᱜ ᱛᱷᱤᱞᱤᱫᱚᱜ ᱠᱟᱱᱟ? ᱪᱮᱫᱟᱜ ᱛᱷᱤᱞᱤᱫᱚᱜ ᱠᱟᱱᱟ? ᱦᱳᱭ᱾ ᱴᱷᱤᱠ ᱟᱛᱮ ᱢᱟ᱾ ᱟᱨ ᱱᱚᱜᱼᱚᱭ ᱛᱟᱨᱟ ᱱᱚᱣᱟ ᱫᱚ ᱟᱞᱮ ᱚᱲᱟᱜ ᱨᱮᱱᱟᱜ ᱥᱟᱢᱟᱝ ᱨᱮ, ᱟᱨ ᱱᱚᱝᱠᱟᱛᱮ ᱟᱞᱮ ᱚᱲᱟᱜ ᱥᱟᱢᱟᱝ ᱨᱮ ᱱᱚᱜᱼᱚᱭ ᱛᱟᱨᱟ ᱦᱚᱯᱚᱱ ᱦᱚᱯᱚᱱ ᱦᱚᱨ, ᱟᱨ ᱠᱟᱹᱴᱤᱡ ᱛᱟᱞᱟᱝ ᱠᱷᱟᱱ ᱜᱮ, ᱠᱟᱹᱴᱤᱡ ᱛᱟᱞᱟᱝ ᱪᱟᱞᱟᱣ ᱞᱮᱱ ᱠᱷᱟᱱ ᱜᱮ ᱱᱚᱜᱼᱚᱭ ᱛᱟᱨᱟ ᱯᱩᱠᱷᱨᱤ᱾ ᱟᱨ ᱱᱚᱰᱮ ᱜᱮ ᱢᱤᱫᱴᱟᱝ ᱠᱚᱞ ᱢᱮᱱᱟᱜᱼᱟ, ᱴᱟᱭᱤᱢ ᱠᱚᱞ᱾ ᱟᱨ ᱱᱚᱜᱼᱚᱭ ᱛᱟᱨᱟ ᱱᱚᱣᱟ ᱯᱩᱠᱷᱨᱤ ᱨᱮ ᱛᱮᱦᱮᱧ ᱦᱟᱹᱠᱩ ᱠᱚ ᱥᱟᱵᱮᱫ ᱠᱚᱣᱟ, ᱟᱨ ᱟᱞᱮ ᱚᱲᱟᱜ ᱨᱮᱱ ᱦᱚᱲ ᱠᱚ ᱥᱟᱵᱮᱫ ᱠᱚᱣᱟ, ᱭᱳ ᱛᱟᱠᱚ, ᱟᱨ ᱡᱷᱚᱛᱚ ᱦᱚᱲ ᱠᱚ ᱟᱬᱜᱚ ᱟᱠᱟᱱᱟ ᱡᱟᱞᱟᱢ ᱛᱮ ᱵᱟᱨ ᱯᱮ ᱫᱷᱟᱣ᱾ ᱡᱟᱦᱟᱸᱭᱟᱜ, ᱢᱟᱱᱮ, ᱱᱚᱣᱟ ᱫᱚ ᱥᱟᱱᱛᱟᱲᱟᱜ ᱜᱮ ᱯᱩᱠᱷᱨᱤ ᱠᱟᱱᱟ, ᱟᱹᱛᱩ ᱨᱮᱱ ᱦᱚᱲᱟᱜ᱾ ᱛᱚ ᱞᱤᱡᱽ ᱠᱚ ᱮᱢ ᱞᱮᱜᱼᱟ, ᱛᱚ ᱡᱟᱞᱟᱢ ᱛᱮᱠᱚ ᱜᱚᱦᱚᱲ ᱟᱠᱟᱜᱼᱟ ᱵᱟᱨ ᱯᱮ ᱫᱤᱱ᱾ ᱤᱱᱟᱹ ᱛᱟᱭᱚᱢ ᱱᱩᱠᱩ ᱦᱚᱲ ᱠᱚ ᱱᱚᱜᱼᱚᱭ ᱛᱟᱨᱟ ᱟᱬᱜᱚ ᱟᱠᱟᱱᱟ ᱠᱚ, ᱟᱨ ᱫᱚᱢᱮ ᱰᱷᱮᱨ ᱦᱟᱹᱠᱩ ᱠᱚ ᱛᱟᱦᱮᱸ ᱞᱮᱱᱟ᱾ ᱟᱨ ᱛᱮᱞᱟᱯᱤᱭᱟ ᱦᱟᱹᱠᱩ ᱠᱚ, ᱪᱟᱨᱟᱯᱚᱱᱟ ᱦᱟᱹᱠᱩ, ᱤᱱᱟᱹ ᱛᱟᱭᱚᱢ ᱪᱤᱞᱤ ᱠᱚ ᱢᱮᱛᱟ ᱠᱚᱣᱟ, ᱨᱩᱭ ᱦᱟᱹᱠᱩ, ᱫᱚᱢᱮ ᱰᱷᱮᱨ ᱰᱷᱮᱨ ᱠᱟᱛᱮ ᱦᱚᱲ ᱠᱚᱦᱚᱸ ᱠᱚ ᱥᱟᱵ ᱟᱠᱟᱫ ᱠᱚᱣᱟ ᱠᱚ᱾ ᱟᱨ ᱱᱤᱛᱚᱜ ᱫᱚ ᱛᱟᱣ ᱠᱚᱢ ᱜᱮᱠᱚ ᱟᱬᱜᱚ ᱟᱠᱟᱱᱟ, ᱱᱤᱭᱟᱹ ᱯᱚᱨᱮ ᱟᱨᱚ ᱵᱟᱹᱭ ᱵᱟᱹᱭ ᱛᱮ ᱦᱚᱲ ᱠᱚ ᱟᱬᱜᱚᱭᱮᱱᱟ᱾ ᱟᱨ ᱡᱷᱚᱛᱚ ᱚᱲᱟᱜ ᱦᱤᱨᱤ ᱦᱚᱴᱚ ᱠᱟᱜ ᱠᱚᱣᱟᱢ? ᱟᱨ ᱯᱮᱭᱟ ᱢᱮᱱᱟᱜ ᱠᱚᱜᱮᱭᱟ᱾ ᱩᱱ ᱢᱟᱨᱟᱝ ᱢᱟᱨᱟᱝ ᱠᱚ ᱥᱤᱸᱜᱤᱧ ᱥᱟᱵ ᱠᱟᱜ ᱠᱚᱣᱟ᱾ ᱱᱩᱭ ᱠᱷᱚᱱ ᱢᱟᱨᱟᱝ ᱜᱮ᱾ আর তোরা কে ধরলি? আমরা কোথায় গেছি? ওটা একদম দিয়ে দিয়েছে। ᱟᱨ ᱱᱚᱣᱟ ᱫᱚ ᱦᱩᱭᱩᱜ ᱠᱟᱱᱟ ᱟᱞᱮ ᱚᱲᱟᱜ ᱨᱮᱱᱟᱜ ᱛᱟᱭᱱᱚᱢ ᱥᱮᱱᱟᱜ ᱢᱟᱴᱷ ᱠᱟᱱᱟ, ᱯᱷᱩᱴᱵᱚᱞ ᱠᱷᱮᱞ ᱢᱟᱴᱷ᱾ ᱚᱸᱰᱮ ᱫᱚ ᱯᱷᱩᱴᱵᱚᱞ ᱠᱚᱠᱚ ᱠᱷᱮᱞ ᱜᱮᱭᱟ ᱠᱚ᱾ ᱟᱨ ᱱᱚᱜᱼᱚᱭ ᱛᱟᱨᱟ ᱟᱞᱮ ᱱᱚᱰᱮ ᱵᱟᱦᱟ ᱫᱟᱨᱮ ᱠᱚᱞᱮ ᱨᱚᱦᱚᱭ ᱠᱟᱜᱼᱟ᱾ ᱟᱨ ᱵᱟᱨᱥᱤᱧ ᱢᱟᱲᱟᱝ ᱜᱮ ᱵᱟᱦᱟ ᱞᱮᱱ ᱛᱟᱦᱮᱸᱫ, ᱫᱚᱢᱮ ᱪᱮᱦᱨᱟ, ᱣᱟᱴᱟᱨ ᱞᱤᱞᱤ ᱠᱚ ᱞᱟᱹᱭ ᱜᱮᱭᱟ᱾ ᱟᱨ ᱱᱚᱰᱮ ᱵᱤᱴᱤ ᱵᱨᱟᱥᱚᱜ ᱠᱟᱱᱟᱭ, ᱟᱨ ᱤᱧ ᱦᱚᱧ ᱵᱨᱟᱥᱚᱜ ᱠᱟᱱ ᱛᱟᱦᱮᱸᱫᱼᱟ ᱱᱚᱣᱟ ᱵᱷᱤᱰᱤᱭᱳ ᱥᱩᱴ ᱥᱩᱴ ᱛᱮ᱾ ᱟᱨ ᱛᱟᱨ ᱞᱟᱦᱟ ᱫᱤᱱ ᱜᱮ ᱫᱚᱢᱮ ᱰᱷᱮᱨ ᱫᱟᱜ, ᱫᱚᱢᱮ ᱫᱟᱜ ᱞᱮᱫ ᱛᱟᱦᱮᱸᱫ, ᱛᱚ ᱢᱟᱴᱷ ᱠᱚᱨᱮ ᱦᱚᱸ ᱫᱚᱢᱮ ᱫᱟᱜ ᱠᱚ ᱛᱚᱸᱵᱟ ᱟᱠᱟᱱᱟ ᱜᱚᱴᱟ ᱫᱷᱟᱨᱮ᱾ ᱟᱨ ᱟᱹᱰᱤ ᱪᱮᱦᱨᱟ ᱧᱮᱞᱚᱜ ᱠᱟᱱᱟ, ᱜᱨᱤᱱ ᱜᱮ ᱜᱚᱴᱟ ᱢᱟᱴᱷ᱾ ᱟᱨ ᱱᱚᱣᱟ ᱠᱚᱨᱮ ᱫᱚ ᱡᱷᱚᱛᱚ ᱦᱚᱲ ᱥᱟᱦᱟᱱ ᱠᱚᱠᱚ, ᱥᱟᱱᱛᱟᱲ ᱫᱚ ᱜᱚᱴᱟ ᱜᱮ ᱥᱟᱦᱟᱱ ᱫᱚᱢ ᱧᱮᱞ ᱛᱟᱠᱚ ᱜᱮᱭᱟ, ᱛᱚ ᱡᱷᱚᱛᱚ ᱱᱚᱣᱟ ᱥᱟᱦᱟᱱ ᱠᱚᱠᱚ ᱡᱟᱣᱨᱟ ᱟᱠᱟᱫ ᱯᱨᱚᱛᱛᱮᱠᱴᱤ ᱚᱲᱟᱜ ᱨᱮ᱾ ᱟᱨ ᱱᱩᱠᱩ ᱫᱟᱨᱟ, ᱱᱩᱠᱩ ᱦᱟᱹᱠᱩ ᱡᱷᱚᱛᱚ ᱦᱚᱲ ᱟᱞᱮ ᱯᱩᱠᱷᱨᱤ ᱠᱷᱚᱱ ᱠᱚ ᱥᱟᱵ ᱠᱟᱜ ᱠᱚ ᱛᱟᱞᱮᱭᱟ᱾ ᱱᱩᱠᱩ ᱫᱚ ᱪᱟᱨᱟᱯᱚᱱᱟ ᱦᱟᱹᱠᱩ ᱠᱟᱱᱟ ᱠᱚ᱾ ᱟᱨ ᱮᱠᱷᱚᱱ ᱦᱚᱸᱠᱚ ᱥᱟᱵᱮᱫ ᱠᱚᱜᱮᱭᱟ ᱡᱷᱚᱛᱚ ᱦᱚᱲ ᱯᱩᱠᱷᱨᱤ ᱨᱮ ᱦᱟᱹᱠᱩ᱾ ᱟᱨ ᱱᱤᱛᱚᱜ ᱫᱚ ᱤᱧᱟᱹᱜ ᱫᱟᱹᱛᱟᱹᱱᱤ ᱠᱚ ᱦᱩᱭ ᱠᱟᱛᱮ ᱦᱩᱭ ᱠᱟᱱᱟ, ᱟᱨ ᱵᱤᱴᱤ ᱛᱟᱹᱠᱤᱱ ᱦᱚᱸᱠᱤᱱ ᱫᱟᱹᱛᱟᱹᱱᱤ ᱠᱟᱱᱟ᱾ ᱟᱨ ᱛᱮᱦᱮᱧ ᱫᱚ ᱦᱟᱹᱠᱩ ᱠᱚ ᱥᱟᱵᱮᱫ ᱠᱚ ᱛᱟᱦᱮᱸᱫ, ᱛᱚ ᱚᱱᱟ ᱠᱚ ᱧᱮᱞ ᱛᱮᱜᱮ ᱞᱮᱴ ᱮᱱᱟ ᱨᱩᱴᱤ᱾ ᱟᱨ ᱱᱤᱛᱚᱜ ᱫᱚ ᱤᱧᱤᱧ ᱨᱩᱴᱤᱭᱮᱫᱼᱟ᱾ ᱥᱮ ᱵᱤᱴᱤ ᱛᱟᱹᱠᱤᱱ ᱦᱚᱸ ᱵᱮᱨᱮᱫ ᱠᱟᱛᱮ ᱮᱠᱷᱚᱱᱳ ᱪᱮᱫ ᱦᱚᱸ ᱵᱟᱹᱠᱤᱱ ᱡᱚᱢ ᱠᱟᱜᱼᱟ, ᱟᱨ ᱚᱱᱟ ᱠᱷᱟᱹᱛᱤᱨ ᱛᱮ ᱞᱚᱜᱚᱱ ᱞᱚᱜᱚᱱᱤᱧ ᱨᱩᱴᱤᱭᱮᱫᱼᱟ᱾ ᱟᱨ ᱭᱳ ᱛᱟᱠᱚ ᱫᱚ ᱡᱷᱚᱛᱚ ᱦᱚᱲ ᱦᱟᱹᱠᱩ ᱠᱚ ᱥᱟᱵᱮᱫ ᱠᱚᱣᱟ, ᱯᱩᱠᱷᱨᱤ ᱨᱮᱠᱚ ᱟᱬᱜᱚ ᱟᱠᱟᱱᱟ, ᱟᱨ ᱤᱧ ᱫᱚᱧ ᱨᱩᱴᱤᱭᱮᱫ ᱛᱟᱞᱮᱭᱟ᱾ ᱟᱨ ᱥᱮᱛᱟᱜ ᱵᱮᱨᱮᱫ ᱠᱟᱛᱮ ᱤᱧᱟᱹᱜ ᱚᱲᱟᱜ ᱠᱚ ᱡᱚᱜ ᱟᱨ ᱛᱷᱟᱹᱨᱤ ᱵᱟᱹᱴᱤ ᱜᱟᱥᱟᱣ ᱠᱚ ᱡᱷᱚᱛᱚ ᱠᱟᱹᱢᱤ ᱜᱮ ᱠᱚᱢᱯᱞᱤᱴ ᱟᱠᱟᱱ ᱛᱤᱧᱟᱹ᱾ ᱥᱮᱛᱟᱜ ᱵᱮᱨᱮᱫ ᱠᱟᱛᱮ ᱞᱟᱦᱟ ᱟᱴᱟᱧ ᱥᱤᱯᱤ ᱜᱮᱭᱟ, ᱛᱤ ᱡᱟᱸᱜᱟ ᱠᱚ ᱟᱹᱨᱩᱵ ᱯᱷᱟᱨᱪᱟ ᱠᱟᱛᱮ, ᱫᱟᱹᱛᱟᱹᱱᱤ ᱠᱟᱛᱮ᱾ ᱤᱱᱟᱹ ᱛᱟᱭᱚᱢ ᱟᱴᱟ ᱥᱤᱯᱤ ᱠᱟᱛᱮ, ᱟᱴᱟ ᱛᱮᱱ ᱠᱟᱛᱮ ᱤᱧ ᱫᱚᱦᱚ ᱠᱟᱜ ᱜᱮᱭᱟ᱾ ᱟᱨ 20 ᱢᱤᱱᱤᱴ ᱞᱮᱠᱟ, ᱛᱚ ᱤᱱᱟᱹ 20 ᱢᱤᱱᱤᱴ ᱵᱷᱤᱛᱤᱨ ᱨᱮᱜᱮ ᱤᱧᱟᱹᱜ ᱛᱷᱟᱹᱨᱤ ᱵᱟᱹᱴᱤ ᱠᱚ ᱜᱟᱥᱟᱣ, ᱚᱲᱟᱜ ᱠᱚ ᱡᱚᱜ, ᱫᱟᱜ ᱠᱚ ᱯᱮᱨᱮᱡ, ᱡᱷᱚᱛᱚ ᱠᱟᱹᱢᱤᱧ ᱠᱚᱢᱯᱞᱤᱴ ᱜᱮᱭᱟ᱾ ᱤᱱᱟᱹ ᱛᱟᱭᱚᱢᱤᱧ ᱨᱩᱴᱤ ᱜᱮᱭᱟ᱾ ᱟᱨ ᱵᱤᱴᱤ ᱛᱟᱹᱠᱤᱱ ᱫᱚ ᱛᱚᱣᱟ ᱥᱟᱞᱟᱜ ᱨᱩᱴᱤ ᱠᱤᱱ ᱡᱚᱢ ᱜᱮᱭᱟ, ᱟᱨ ᱵᱟᱵᱟ ᱛᱟᱹᱠᱤᱱ ᱫᱚᱧ ᱪᱟ ᱟᱹᱠᱤᱱ ᱜᱮᱭᱟ, ᱟᱨ ᱤᱧ ᱦᱚᱸ ᱢᱟᱡᱷᱮ ᱢᱚᱫᱽᱫᱷᱮ ᱩᱛᱩ ᱥᱟᱞᱟᱜ ᱦᱚᱸᱧ ᱡᱚᱢ ᱜᱮᱭᱟ, ᱪᱟ ᱥᱟᱞᱟᱜ ᱦᱚᱸᱧ ᱡᱚᱢ ᱜᱮᱭᱟ, ᱛᱚᱣᱟ ᱥᱟᱞᱟᱜ ᱦᱚᱸᱧ ᱡᱚᱢ ᱜᱮᱭᱟ, ᱠᱳᱱᱳ ᱴᱷᱤᱠ ᱵᱟᱹᱱᱩᱜᱼᱟ᱾ ᱟᱨ ᱱᱚᱰᱮ ᱤᱧ ᱜᱮᱥ ᱨᱤᱧ ᱨᱩᱴᱤᱭᱮᱫᱼᱟ ᱛᱮᱦᱮᱧ, ᱤᱧ ᱪᱩᱞᱦᱟᱹ ᱨᱮᱜᱮᱧ ᱨᱩᱴᱤ ᱜᱮᱭᱟ ᱵᱮᱥᱤᱨ ᱵᱷᱟᱜᱽ, ᱛᱮᱦᱮᱧ ᱫᱚ ᱞᱮᱴ ᱟᱠᱟᱱ ᱠᱷᱟᱹᱛᱤᱨ ᱛᱮ ᱜᱮᱥ ᱨᱤᱧ ᱨᱩᱴᱤᱭᱮᱫᱼᱟ᱾ ᱟᱨ ᱪᱩᱞᱦᱟᱹ ᱨᱮᱜᱮ ᱪᱮᱦᱨᱟᱧ ᱵᱩᱡᱷᱟᱹᱣ ᱜᱮᱭᱟ ᱨᱩᱴᱤ᱾ ᱜᱮᱥ ᱦᱚᱸ ᱵᱟᱝ ᱠᱷᱚᱨᱪᱟᱜ ᱜᱮᱭᱟ᱾ ᱟᱨ ᱛᱟᱪᱷᱟᱲᱟ ᱦᱚᱸ ᱫᱩᱲᱩᱵ ᱛᱤᱸᱜᱩ ᱠᱟᱛᱮ ᱟᱹᱰᱤ ᱜᱷᱟᱹᱲᱤᱡ, ᱟᱹᱰᱤ ᱰᱷᱮᱨᱤᱧ ᱨᱩᱴᱤ ᱜᱮ ᱠᱷᱟᱹᱛᱤᱨ ᱛᱤᱸᱜᱩ ᱠᱟᱛᱮ ᱟᱹᱰᱤ ᱜᱷᱟᱹᱲᱤᱡ ᱵᱟᱹᱧ ᱨᱩᱴᱤ ᱫᱟᱲᱮᱭᱟᱜ ᱜᱮᱭᱟ᱾ ᱛᱚ ᱪᱩᱞᱦᱟᱹ ᱨᱮ ᱠᱷᱟᱱ ᱫᱚ ᱫᱩᱲᱩᱵ ᱫᱩᱲᱩᱵ ᱨᱩᱴᱤ ᱜᱤᱧ, ᱛᱚ ᱵᱟᱹᱧ ᱞᱟᱸᱜᱟᱜ ᱜᱮᱭᱟ ᱩᱱᱟᱹᱜ᱾ ᱟᱨ ᱜᱮᱥ ᱨᱮᱫᱚ ᱚᱱᱟᱛᱮ ᱠᱟᱹᱴᱤᱡ ᱦᱚᱨᱚᱵᱚᱨᱚ ᱧᱚᱜ ᱜᱤᱧ ᱵᱩᱡᱷᱟᱹᱣ ᱜᱮᱭᱟ᱾ ᱛᱚ ᱟᱹᱰᱤ ᱮᱢᱟᱨᱡᱮᱱᱥᱤ ᱵᱟᱝᱠᱷᱟᱱ ᱜᱮᱥ ᱨᱮᱫᱚ ᱠᱷᱩᱵ ᱮᱠᱴᱟ ᱵᱟᱹᱧ ᱪᱚᱸᱫᱟᱭ ᱜᱮᱭᱟ᱾ ᱟᱨ ᱤᱱᱰᱟᱠᱥᱮᱱ ᱦᱚᱸ ᱢᱮᱱᱟᱜ ᱜᱮᱭᱟ, ᱛᱚ ᱫᱟᱠᱟ ᱫᱚ ᱵᱮᱥᱤᱨ ᱵᱷᱟᱜᱽ ᱤᱱᱰᱟᱠᱥᱮᱱ ᱨᱤᱧ ᱪᱚᱸᱫᱟᱭ ᱜᱮᱭᱟ, ᱩᱛᱩ ᱛᱮᱫ ᱜᱮ ᱥᱩᱫᱷᱩ ᱜᱮᱥ ᱨᱤᱧ ᱪᱚᱸᱫᱟᱭ ᱜᱮᱭᱟ᱾ ᱟᱨ ᱱᱚᱰᱮ ᱤᱧᱟᱹᱜ ᱨᱩᱴᱤ ᱦᱩᱭᱩᱜ ᱠᱟᱱ ᱛᱤᱧᱟᱹ, ᱫᱚᱢᱮ ᱪᱮᱦᱨᱟ ᱯᱷᱩᱞᱟᱹᱜ ᱠᱟᱱᱟ᱾ ᱟᱨ ᱟᱞᱟᱫᱟ ᱛᱮᱫᱚ ᱜᱮᱥ ᱨᱮᱫᱚ ᱵᱟᱹᱧ ᱥᱮᱸᱠᱟᱣ ᱜᱮᱭᱟ, ᱛᱟᱣᱟ ᱨᱮᱜᱮᱧ ᱯᱷᱩᱞᱟᱹᱣ ᱦᱚᱪᱚᱭ ᱜᱮᱭᱟ᱾ ᱛᱟᱣᱟ ᱨᱮᱜᱮ ᱡᱟᱦᱟᱸ ᱦᱚᱨᱚᱵᱚᱨᱚ ᱧᱚᱜ ᱜᱤᱧ ᱵᱩᱡᱷᱟᱹᱣ ᱜᱮᱭᱟ, ᱟᱵᱟᱨ ᱛᱟᱣᱟ ᱚᱪᱚᱜᱽ ᱢᱮ, ᱟᱨᱚ ᱜᱮᱥ ᱨᱮ ᱥᱮᱸᱠᱟᱣ ᱢᱮ, ᱛᱚ ᱚᱱᱟ ᱠᱷᱟᱹᱛᱤᱨ ᱛᱮ ᱢᱤᱫ ᱫᱷᱟᱣ ᱨᱮᱜᱮ ᱛᱟᱣᱟ ᱨᱮᱜᱮᱧ ᱤᱥᱤᱱ ᱜᱮᱭᱟ᱾ ᱟᱨ ᱡᱮᱦᱮᱛᱩ ᱟᱹᱰᱤ ᱰᱷᱮᱨ ᱨᱩᱴᱤ ᱥᱮ, ᱚᱱᱟ ᱠᱷᱟᱹᱛᱤᱨ ᱛᱮ ᱯᱨᱟᱭ 20-22ᱴᱤᱧ ᱨᱩᱴᱤ ᱜᱮᱭᱟ᱾ ᱱᱚᱰᱮ ᱤᱧ ᱵᱷᱤᱰᱤᱭᱳ ᱠᱟᱹᱴᱤᱡ ᱤᱧ ᱥᱯᱤᱰ ᱟᱠᱟᱜᱼᱟ, ᱵᱟᱠᱷᱟᱱ ᱧᱮᱞᱛᱮ ᱟᱯᱮ ᱜᱮᱯᱮ ᱵᱳᱨᱤᱝᱚᱜᱼᱟ, ᱛᱚ ᱚᱱᱟ ᱠᱷᱟᱹᱛᱤᱨ ᱛᱮ ᱞᱚᱜᱚᱱ ᱞᱚᱜᱚᱱ ᱠᱟᱛᱮ ᱥᱯᱤᱰ ᱟᱠᱟᱜ ᱟᱹᱧ᱾ ᱟᱨ ᱨᱩᱴᱤᱭᱮᱫ ᱜᱤᱭᱟᱹᱧ ᱱᱤᱛᱚᱜ ᱦᱚᱸ ᱟᱹᱰᱤ ᱜᱷᱟᱹᱲᱤᱡ᱾ ᱤᱧ ᱜᱮ ᱨᱩᱴᱤ ᱨᱩᱴᱤ ᱛᱤᱧ ᱞᱟᱸᱜᱟ ᱪᱟᱵᱟᱜ ᱜᱮᱭᱟ᱾ ᱟᱨ ᱱᱤᱛᱚᱜ ᱫᱚ ᱟᱞᱮ, ᱤᱧᱟᱹᱜ ᱨᱩᱴᱤ ᱦᱩᱭ ᱠᱟᱱ ᱛᱤᱧᱟ᱾ ᱟᱨ ᱱᱚᱣᱟ ᱡᱟᱱᱞᱟ ᱨᱮ ᱫᱩᱲᱩᱵ ᱫᱩᱲᱩᱵ ᱵᱤᱴᱤ ᱛᱟᱹᱠᱤᱱ ᱨᱩᱴᱤ, ᱠᱟᱭᱨᱟ ᱠᱚ ᱟᱨ ᱞᱤᱪᱩ ᱟᱹᱜᱩ ᱛᱟᱦᱮᱸ ᱞᱮᱱ ᱛᱟᱞᱮᱭᱟ, ᱛᱚ ᱚᱱᱟ ᱠᱚᱠᱤᱱ ᱡᱚᱢᱮᱫᱼᱟ ᱠᱤᱱ᱾ ᱚᱲᱟᱜ ᱠᱚ ᱡᱚᱜ ᱦᱩᱭᱮᱱ ᱛᱤᱧᱟ ᱟᱨ ᱱᱤᱛᱚᱜ ᱤᱧ ᱪᱟᱣᱞᱮᱧ ᱟᱹᱨᱩᱵᱮᱜᱼᱟ᱾ ᱟᱨ ᱤᱧ ᱱᱤᱛᱚᱜ ᱫᱚ ᱫᱟᱠᱟᱧ ᱪᱚᱸᱫᱟᱭᱟ ᱟᱨ ᱵᱤᱴᱤ ᱛᱟᱹᱠᱤᱱ ᱫᱚ ᱠᱟᱹᱴᱤᱡ ᱠᱤᱱ ᱠᱷᱮᱞ ᱠᱤᱱ ᱪᱟᱞᱟᱣ ᱠᱟᱱᱟ ᱚᱱᱛᱮ ᱢᱟᱴᱷ ᱥᱮᱱ᱾ ᱟᱨ ᱫᱟᱠᱟᱧ ᱪᱚᱸᱫᱟᱭ ᱛᱮ ᱱᱤᱛᱚᱜ ᱵᱟᱝ ᱜᱟᱥᱟᱣ ᱜᱟᱱᱚᱜ ᱜᱮᱭᱟ᱾ ᱱᱤᱛᱚᱜ ᱥᱮ ᱫᱚᱢᱮ, 5ᱴᱟ, 5:30ᱴᱟ ᱥᱚᱢᱚᱭ ᱥᱮ ᱫᱚᱢᱮ ᱥᱤᱠᱲᱤᱡ ᱠᱚ ᱜᱮᱜᱮᱨᱟ᱾ ᱱᱤᱭᱟᱹ ᱴᱟᱭᱤᱢ ᱥᱮ ᱫᱚᱢᱮ ᱥᱤᱠᱲᱤᱡ ᱠᱚ ᱜᱮᱜᱮᱨ ᱜᱮᱭᱟ, ᱚᱱᱟ ᱠᱷᱟᱹᱛᱤᱨ ᱛᱮ ᱱᱤᱭᱟᱹ ᱴᱟᱭᱤᱢ ᱱᱤᱛᱚᱜ ᱫᱚ ᱵᱟᱹᱧ ᱜᱟᱥᱟᱣᱟ᱾ ᱱᱤᱛᱚᱜ ᱱᱚᱜᱼᱚᱭ ᱛᱟᱨᱟ ᱪᱟᱣᱞᱮᱧ ᱟᱹᱨᱩᱵᱮᱜᱼᱟ, ᱫᱟᱠᱟᱧ ᱪᱚᱸᱫᱟᱭᱟ᱾ ᱟᱨ ᱫᱟᱠᱟ ᱪᱚᱸᱫᱟ ᱛᱟᱭᱚᱢ ᱢᱤᱫ ᱫᱷᱟᱣ ᱨᱮ ᱩᱛᱩ ᱠᱚ ᱤᱥᱤᱱ ᱠᱟᱛᱮ ᱟᱫᱚ ᱛᱷᱟᱹᱨᱤ ᱵᱟᱹᱴᱤ ᱠᱚᱧ ᱜᱟᱥᱟᱣᱟ᱾ ᱟᱹᱰᱤ ᱰᱷᱮᱨ ᱢᱮᱱᱟᱜᱼᱟ ᱱᱤᱭᱟᱹ ᱴᱟᱭᱤᱢ᱾ ᱟᱨ ᱛᱮᱦᱮᱧ ᱫᱚ ᱛᱤᱠᱤᱱ ᱠᱚ ᱥᱮᱱ ᱚᱱᱟ ᱪᱮᱫ ᱠᱚ ᱞᱟᱹᱭᱟ, ᱦᱩᱲᱩ ᱞᱮ ᱨᱟᱠᱟᱵ ᱞᱮᱜᱼᱟ ᱡᱟᱦᱟᱸ, ᱚᱱᱟ ᱠᱚ ᱥᱮ ᱵᱟᱝ ᱚᱴᱟᱝ ᱦᱩᱭ ᱞᱮᱱ ᱛᱟᱦᱮᱸᱜᱼᱟ᱾ ᱩᱱ ᱥᱚᱢᱚᱭ ᱦᱚᱭ ᱫᱟᱜ ᱦᱮᱡ ᱮᱱᱟ, ᱚᱱᱟ ᱠᱷᱟᱹᱛᱤᱨ ᱛᱮ ᱵᱮᱥ ᱴᱷᱤᱠ ᱠᱟᱛᱮ ᱚᱴᱟᱝ ᱵᱟᱝ ᱦᱩᱭ ᱠᱟᱱᱟ᱾ ᱟᱨ ᱞᱚᱦᱚᱫ ᱟᱠᱟᱱᱟ ᱦᱩᱲᱩ, ᱚᱱᱟ ᱠᱷᱟᱹᱛᱤᱨ ᱛᱮ ᱛᱮᱦᱮᱧ ᱟᱹᱰᱤ ᱫᱤᱱ ᱠᱷᱚᱱ ᱦᱩᱲᱩ ᱞᱮ ᱛᱟᱥᱮᱭᱮᱜᱼᱟ ᱟᱨ ᱚᱴᱟᱝ ᱦᱩᱭᱩᱜ ᱠᱟᱱᱟ᱾ ᱠᱟᱹᱢᱤ ᱦᱚᱲ ᱞᱮ ᱞᱟᱹᱭ ᱠᱟᱣᱫᱮᱭᱟ, ᱮᱱᱛᱮ ᱨᱮᱦᱚᱸ ᱚᱲᱟᱜ ᱨᱮᱱᱟᱜ ᱫᱚ ᱠᱟᱹᱴᱤᱡ ᱫᱚ ᱠᱟᱹᱢᱤ ᱫᱚ ᱦᱩᱭᱩᱜ ᱜᱮᱭᱟ᱾ ᱛᱚ ᱚᱱᱟ ᱠᱷᱟᱹᱛᱤᱨ ᱛᱮ ᱛᱤᱠᱤᱱ ᱛᱤᱠᱤᱱ ᱠᱚ ᱥᱮᱱ ᱟᱫᱚ ᱵᱟᱹᱧ ᱥᱩᱴ ᱫᱟᱲᱮ ᱠᱟᱣᱜᱼᱟ᱾ ᱟᱨ ᱦᱚᱞᱟ ᱥᱮ ᱡᱷᱚᱛᱚ ᱦᱚᱲ ᱦᱟᱹᱠᱩ ᱠᱚ ᱥᱟᱵ ᱠᱮᱫ ᱠᱚᱣᱟ, ᱛᱚ ᱚᱱᱟ ᱠᱷᱟᱹᱛᱤᱨ ᱛᱮ ᱩᱱᱠᱩ ᱧᱮᱞ ᱛᱮ ᱥᱮ ᱤᱧ ᱦᱚᱸ ᱦᱟᱹᱠᱩ ᱥᱟᱵ ᱥᱟᱱᱟ ᱠᱤᱫᱤᱧᱟ᱾ ᱛᱚ ᱱᱤᱛᱚᱜ ᱡᱷᱚᱛᱚ ᱦᱚᱲ ᱠᱚ ᱨᱟᱠᱟᱵ ᱪᱟᱵᱟ ᱟᱠᱟᱱᱟ ᱛᱤᱠᱤᱱ ᱛᱤᱠᱤᱱ ᱠᱚ ᱥᱮᱱ, ᱟᱨ ᱤᱧ ᱦᱚᱸ ᱟᱬᱜᱚᱭᱮᱱᱟᱹᱧ ᱨᱟᱹᱥᱠᱟᱹ ᱛᱮ᱾ ᱦᱟᱹᱠᱩᱧ ᱧᱮᱞ ᱠᱮᱫ ᱠᱚᱣᱟ, ᱡᱷᱚᱛᱚ ᱦᱚᱲ ᱫᱚᱢᱮ ᱠᱚ ᱥᱟᱵᱮᱫ ᱠᱚᱣᱟ, ᱛᱚ ᱤᱧ ᱦᱚᱸᱧ ᱟᱬᱜᱚᱭᱮᱱᱟ᱾ ᱛᱤᱥ ᱦᱚᱸ ᱵᱟᱹᱧ ᱥᱟᱵ ᱵᱟᱲᱟ ᱟᱠᱟᱫ ᱠᱚᱣᱟ, ᱛᱚ ᱟᱬᱜᱚᱭᱮᱱᱟᱹᱧ᱾ ᱟᱨ ᱟᱬᱜᱚᱭᱮᱱᱟᱹᱧ ᱥᱮ 5 ᱢᱤᱱᱤᱴ ᱦᱚᱸ ᱵᱟᱝ ᱦᱩᱭ ᱠᱟᱱᱟ, 5 ᱢᱤᱱᱤᱴ ᱦᱩᱭ, ᱢᱟᱱᱮ 5 ᱢᱤᱱᱤᱴ ᱜᱮ ᱦᱩᱭ ᱞᱮᱱ ᱛᱟᱦᱮᱸᱜᱼᱟ, ᱤᱱᱟᱹ ᱛᱮᱜᱮ ᱞᱚᱥᱚᱫ ᱨᱮ ᱯᱩᱨᱟᱹ ᱱᱤᱱᱟᱹᱜ ᱴᱟ ᱟᱹᱰᱤᱴᱟ ᱟᱨᱠᱤ ᱵᱚᱞᱚ ᱞᱮᱱ ᱛᱟᱦᱮᱸᱜ ᱤᱧ᱾ ᱮᱛᱚᱧ ᱞᱟᱸᱜᱟᱭᱮᱱᱟ 5 ᱢᱤᱱᱤᱴ ᱛᱮᱜᱮ, ᱢᱟᱱᱮ ᱛᱟᱲᱟᱢ ᱨᱮᱱᱟᱜ ᱟᱨ ᱫᱟᱲᱮ ᱵᱟᱹᱱᱩᱜ ᱛᱤᱧᱟ᱾ ᱛᱟᱨᱯᱚᱨᱮ ᱨᱟᱠᱟᱵ ᱥᱚᱢᱚᱭ ᱵᱟᱨ ᱡᱟᱸᱜᱟ ᱨᱮᱜᱮ, ᱢᱤᱫᱴᱟᱝ ᱡᱟᱸᱜᱟ ᱨᱮᱫᱚ ᱪᱮᱫ ᱠᱚ ᱞᱟᱹᱭᱟ, ᱩᱱᱠᱩ ᱜᱚᱝᱜᱷᱟ ᱦᱟᱜ ᱚᱱᱟ ᱪᱮᱛᱟᱱ ᱨᱮᱱᱟᱜ ᱪᱮᱫ ᱠᱚ ᱞᱟᱹᱭ ᱛᱟᱠᱚᱣᱟ, ᱜᱚᱝᱜᱷᱟ ᱛᱮ ᱡᱟᱸᱜᱟ, ᱯᱩᱨᱟᱹ ᱡᱟᱸᱜᱟ ᱨᱮ ᱵᱚᱞᱚ ᱟᱹᱫᱤᱧᱟ ᱜᱚᱝᱜᱷᱟ᱾ ᱟᱨ ᱢᱤᱫᱴᱮᱱ ᱡᱟᱸᱜᱟ ᱨᱮᱫᱚ ᱟᱹᱰᱤ ᱢᱟᱨᱟᱝ ᱤᱧ ᱜᱮᱫ ᱮᱱᱟ᱾ ᱚᱸᱰᱮ ᱫᱚ ᱥᱮ ᱦᱟᱱᱟ ᱱᱟᱣᱟ ᱠᱚᱠᱚ ᱜᱤᱰᱤ ᱟᱠᱟᱫ, ᱚᱱᱟ ᱯᱩᱠᱷᱨᱤ ᱨᱮᱫᱚ ᱛᱩᱯᱩ ᱫᱚ ᱚᱠᱚᱭ ᱦᱚᱸ ᱵᱟᱠᱚ ᱛᱩᱯᱩᱱ ᱜᱮᱭᱟ᱾ ᱛᱚ ᱜᱚᱝᱜᱷᱟ ᱪᱚᱠᱟᱜ ᱠᱚ, ᱛᱟᱨᱯᱚᱨᱮ ᱨᱚᱠᱚᱡ ᱪᱚᱠᱟᱜ ᱠᱚ, ᱡᱷᱚᱛᱚ ᱠᱤᱪᱷᱩ ᱚᱱᱟ ᱯᱩᱠᱷᱨᱤ ᱨᱮᱜᱮ ᱠᱚ ᱜᱤᱰᱤ ᱜᱮᱭᱟ᱾ ᱛᱚ ᱚᱱᱟ ᱠᱷᱟᱹᱛᱤᱨ ᱛᱮᱜᱮ ᱵᱟᱨᱭᱟ ᱡᱟᱸᱜᱟ ᱨᱮᱜᱮᱧ ᱜᱮᱫ ᱮᱱᱟ᱾ ᱛᱚ ᱦᱟᱹᱠᱩ ᱢᱟ ᱟᱨ ᱦᱟᱹᱠᱩ ᱢᱟ ᱢᱤᱫᱴᱟᱝ ᱦᱚᱸ ᱵᱟᱹᱧ ᱥᱟᱵ ᱫᱟᱲᱮᱭᱟᱜ ᱠᱚᱣᱟ, ᱚᱱᱟ ᱢᱟ ᱟᱞᱟᱫᱟ ᱠᱟᱛᱷᱟ᱾ ᱦᱚᱲ ᱠᱚ ᱥᱟᱵ ᱛᱮ ᱩᱱᱠᱩ ᱦᱚᱯᱚᱱ ᱦᱚᱯᱚᱱ ᱦᱟᱹᱠᱩ, ᱪᱤᱞᱤ ᱠᱚ ᱢᱮᱛᱟ ᱠᱚᱣᱟ, ᱦᱚᱯᱚᱱ ᱦᱚᱯᱚᱱ ᱩᱱᱠᱩ ᱢᱚᱲᱚᱞᱟ ᱦᱟᱹᱠᱩ ᱠᱚ, ᱩᱱᱠᱩ ᱠᱚᱠᱚ ᱜᱚᱡ ᱞᱮᱱᱛᱮ ᱫᱟᱜ ᱨᱮᱠᱚ ᱪᱟᱯᱮ ᱞᱮᱱᱟ᱾ ᱛᱚ ᱩᱱᱠᱩ ᱜᱮ ᱚᱱᱟ ᱳᱲᱱᱟ ᱛᱟᱦᱮᱸ ᱠᱟᱱ ᱛᱤᱧᱟᱹ, ᱩᱱᱠᱩ ᱜᱮ ᱫᱟᱜ ᱨᱤᱧ ᱪᱷᱟᱠᱟᱣ ᱠᱮᱫ ᱠᱚᱣᱟ᱾ ᱛᱚ ᱱᱤᱱᱟᱹᱜ ᱜᱟᱱ ᱩᱱᱠᱩ ᱦᱚᱯᱚᱱ ᱦᱚᱯᱚᱱ ᱜᱚᱡ ᱦᱟᱹᱠᱩᱧ ᱧᱟᱢ ᱠᱮᱫ ᱠᱚᱣᱟ᱾ ᱛᱚ ᱮᱢᱱᱤ ᱫᱚ ᱥᱟᱵ ᱫᱚ ᱢᱤᱫᱴᱟᱝ ᱦᱚᱸ ᱵᱟᱹᱧ ᱥᱟᱵ ᱫᱟᱲᱮ ᱠᱟᱜ ᱠᱚᱣᱟ᱾ ᱟᱨ ᱡᱚᱛᱚ ᱮᱛᱚ ᱢᱟᱨᱟᱝ ᱢᱟᱨᱟᱝ ᱦᱟᱹᱠᱩ ᱠᱚ ᱥᱟᱵ ᱠᱟᱜ ᱠᱚᱣᱟ, ᱯᱩᱨᱟᱹ ᱪᱮᱫ ᱠᱚ ᱞᱟᱹᱭᱟ, ᱢᱤᱫ ᱛᱤ ᱛᱮᱫᱚ ᱢᱳᱵᱟᱭᱤᱞ ᱤᱧ ᱥᱟᱵ ᱠᱟᱜᱼᱟ, ᱵᱟᱹᱧ ᱩᱫᱩᱜ ᱫᱟᱲᱮᱭᱟᱜ ᱠᱟᱱᱟ᱾ ᱟᱹᱰᱤ ᱢᱟᱨᱟᱝ ᱢᱟᱨᱟᱝ ᱟᱨ ᱩᱱᱠᱩ ᱥᱳᱞ ᱱᱤᱛᱚᱜ ᱤᱧ ᱩᱛᱩᱧ ᱪᱚᱸᱫᱟ ᱟᱠᱟᱜᱼᱟ ᱤᱱᱰᱟᱠᱥᱚᱱ ᱨᱮ᱾ ᱦᱟᱹᱠᱩᱧ ᱩᱛᱩᱭᱮᱫ ᱠᱚᱣᱟ᱾ ᱱᱤᱛᱚᱜ ᱤᱧᱟᱹᱜ ᱟᱹᱞᱩ ᱠᱚ, ᱴᱚᱢᱮᱴᱳ ᱠᱚ, ᱟᱹᱞᱩ ᱠᱚᱥᱟᱣ ᱦᱩᱭ ᱠᱟᱱ ᱛᱤᱧᱟᱹ᱾ ᱢᱟᱨᱟᱝ ᱵᱤᱴᱤ ᱥᱮ ᱵᱤᱥᱠᱩᱴ ᱮ ᱮᱢᱟᱫᱤᱧᱟ ᱥᱮ ᱵᱟᱨᱭᱟ, ᱟᱨ ᱢᱟᱹᱨᱤᱪ ᱤᱧ ᱜᱮᱫ ᱞᱮᱫ ᱛᱟᱦᱮᱸᱜᱼᱟ, ᱛᱚ ᱚᱱᱟ ᱵᱤᱥᱠᱩᱴ ᱤᱧ ᱡᱚᱢ ᱠᱮᱜᱼᱟ, ᱞᱩᱴᱤ ᱫᱷᱟᱨᱮ ᱫᱷᱟᱨᱮ ᱛᱮ ᱯᱩᱨᱟᱹ ᱡᱚᱞᱟᱜ ᱠᱟᱱ ᱛᱤᱧᱟᱹ᱾ ᱚᱱᱟ ᱠᱷᱟᱹᱛᱤᱨ ᱛᱮ ᱛᱤ ᱯᱷᱟᱨᱪᱟ ᱛᱟᱦᱮᱱ ᱛᱟᱢ ᱟᱨ ᱵᱟᱝ ᱛᱟᱦᱮᱱ ᱛᱟᱢ, ᱡᱟᱦᱟᱱᱟᱜ ᱜᱮᱢ ᱠᱟᱹᱢᱤᱭᱟ, ᱚᱱᱛᱚᱛᱚ ᱟᱹᱨᱩᱵ ᱠᱟᱛᱮ ᱡᱚᱢ ᱫᱚᱨᱠᱟᱨ, ᱥᱟᱹᱨᱤ ᱥᱟᱹᱨᱤ ᱜᱮ᱾ ᱪᱮᱫ ᱞᱮᱠᱟ ᱡᱚᱞᱟᱜ ᱠᱟᱱ ᱛᱤᱧᱟᱹ ᱤᱱᱟᱹ ᱴᱩᱠᱩᱱ ᱛᱮᱜᱮ, ᱪᱮᱫ ᱞᱮᱠᱟ ᱡᱟᱞᱟ ᱫᱚ᱾ ᱟᱨ ᱥᱚᱵ ᱥᱚᱢᱚᱭ ᱥᱮ ᱩᱱᱟᱹᱜ ᱛᱤ ᱟᱹᱨᱩᱵ ᱨᱮᱱᱟᱜ ᱠᱟᱛᱷᱟ ᱩᱭᱦᱟᱹᱨ ᱦᱚᱸ ᱵᱟᱝ ᱛᱟᱦᱮᱱᱟ᱾ ᱟᱨ ᱫᱟᱜ ᱤᱧ ᱞᱚᱞᱚᱭᱟ ᱠᱟᱹᱴᱤᱡ ᱛᱟᱞᱟᱝ᱾ ᱩᱛᱩ ᱨᱮ ᱥᱮ ᱡᱟᱦᱟᱱᱟᱜ ᱥᱚᱵᱽᱡᱤ ᱦᱩᱭᱮᱱ ᱟᱨ ᱡᱤᱞ ᱦᱩᱭᱮᱱ, ᱡᱟᱦᱟᱱᱟᱜ ᱜᱮ ᱞᱚᱞᱚ ᱫᱟᱜ ᱮᱢ ᱞᱮᱠᱷᱟᱱ ᱥᱮ ᱩᱛᱩ ᱨᱮᱱᱟᱜ ᱴᱮᱥᱴ ᱠᱟᱹᱴᱤᱡ ᱵᱟᱹᱲᱛᱤ ᱧᱚᱜᱚᱜ ᱜᱮᱭᱟ᱾ ᱚᱱᱟ ᱠᱷᱟᱹᱛᱤᱨ ᱛᱮ ᱫᱟᱜ ᱤᱧ ᱞᱚᱞᱚᱭᱟ ᱜᱮᱥ ᱨᱮ, ᱤᱱᱟᱹᱜ ᱛᱮ ᱩᱛᱩ ᱠᱚᱥᱟᱣ ᱦᱟᱛᱟᱲᱚᱜᱼᱟ᱾ ᱩᱱᱠᱤᱱ ᱫᱟᱫᱟ ᱵᱤᱴᱤ ᱛᱟᱹᱠᱤᱱ ᱫᱟᱠᱟ ᱠᱚ ᱡᱚᱢ ᱠᱟᱛᱮ ᱱᱤᱛᱚᱜ ᱠᱤᱱ ᱵᱨᱟᱥᱚᱜ ᱠᱟᱱᱟ ᱟᱨ ᱫᱟᱠᱟ ᱠᱚᱞᱮ ᱡᱚᱢ ᱦᱩᱭ ᱠᱮᱜᱼᱟ ᱞᱮ᱾ ᱵᱟᱝ ᱞᱟᱜᱟᱜ ᱠᱟᱱᱟ᱾ ᱠᱩᱞᱤ ᱠᱚᱢ ᱥᱮ, ᱢᱮᱛᱟ ᱠᱚᱢ ᱡᱷᱚᱛᱚ ᱠᱚᱜᱮ ᱥᱟᱹᱜᱩᱱ ᱧᱤᱫᱟᱹ, ᱡᱟᱹᱯᱤᱫ ᱯᱮ, ᱢᱮᱛᱟ ᱠᱚᱢ, ᱢᱮᱛᱟ ᱠᱚᱢ, ᱢᱟ ᱢᱮᱛᱟ ᱠᱚᱢ, ᱵᱟᱢ ᱢᱮᱛᱟ ᱠᱚᱣᱟ? ᱟᱪᱪᱷᱟ, ᱴᱷᱤᱠ ᱟᱪᱷᱮ᱾ ᱟᱞᱚᱢ ᱫᱩ, ᱚᱸᱰᱮ ᱵᱤᱪᱷᱱᱟᱹ ᱨᱮ ᱜᱤᱛᱤᱡ ᱦᱟᱛᱟᱲᱚᱜ ᱢᱮ ᱟᱢᱟᱜ ᱡᱟᱭᱜᱟ ᱨᱮ, ᱦᱮᱸ? ᱦᱮᱞᱳ ᱯᱷᱨᱮᱱᱰᱥ, ᱡᱚᱛᱚ ᱠᱚᱜᱮ ᱥᱟᱹᱜᱩᱱ ᱥᱮᱛᱟᱜ᱾ ᱟᱨ ᱱᱚᱜᱼᱚᱭ ᱛᱟᱨᱟ ᱱᱤᱛᱚᱜ ᱪᱟᱧ ᱪᱚᱸᱫᱟ ᱟᱠᱟᱫᱼᱟ᱾ ᱟᱨ ᱱᱤᱛᱚᱜ ᱤᱧᱟᱹᱜ ᱪᱟ ᱠᱚ ᱤᱥᱤᱱ ᱦᱩᱭ ᱠᱟᱱ ᱛᱤᱧᱟᱹ ᱥᱮᱛᱟᱜ ᱵᱮᱲᱟ᱾ ᱱᱚᱣᱟ ᱫᱚ ᱱᱮᱠᱥᱴ ᱫᱤᱱ ᱨᱮᱱᱟᱜ ᱵᱷᱤᱰᱤᱭᱳ ᱠᱟᱱᱟ᱾ ᱛᱚ ᱱᱤᱛᱚᱜ ᱥᱮᱛᱟᱜ ᱨᱩᱴᱤ ᱠᱚ ᱦᱩᱭ ᱠᱟᱱ ᱛᱤᱧᱟᱹ, ᱪᱟ ᱠᱚ ᱤᱥᱤᱱ ᱦᱩᱭ ᱠᱟᱱᱟ, ᱟᱨ ᱵᱟᱵᱟ ᱛᱟᱹᱠᱤᱱ ᱟᱨ ᱟᱹᱞᱤᱧ ᱵᱟᱱᱟ ᱦᱚᱲ ᱱᱤᱛᱚᱜ ᱨᱩᱴᱤ ᱠᱚᱞᱮ ᱡᱚᱢᱮᱜᱼᱟ ᱟᱨ ᱠᱟᱹᱴᱤᱡ ᱜᱟᱞᱢᱟᱨᱟᱣᱮᱜᱼᱟ ᱞᱮ᱾ ᱟᱨ ᱱᱤᱛᱚᱜ ᱥᱮᱛᱟᱜ ᱴᱟᱭᱤᱢ ᱜᱮ ᱠᱟᱹᱴᱤᱡ ᱡᱷᱚᱛᱚ ᱦᱚᱲ ᱢᱤᱫ ᱛᱮᱞᱮ ᱡᱚᱢ ᱜᱮᱭᱟ᱾ ᱫᱤᱱ ᱫᱚ ᱵᱟᱝᱟ, ᱪᱮᱥᱴᱟᱭ ᱜᱮᱭᱟᱞᱮ ᱢᱤᱫ ᱛᱮ ᱡᱚᱢ ᱟᱨ ᱠᱟᱹᱴᱤᱡ ᱜᱚᱞᱯᱚ ᱵᱟᱲᱟᱭ ᱜᱮᱭᱟᱞᱮ᱾ ᱵᱟᱵᱟ ᱛᱟᱹᱠᱤᱱ ᱦᱚᱸ ᱡᱮᱦᱮᱛᱩ ᱱᱚᱣᱟ ᱚᱲᱟᱜ ᱨᱮᱦᱚᱸ ᱠᱤᱱ ᱛᱟᱦᱮᱱ ᱜᱮᱭᱟ, ᱟᱞᱮ ᱟᱨ ᱢᱤᱫᱴᱟᱝ ᱚᱲᱟᱜ ᱢᱮᱱᱟᱜᱼᱟ, ᱚᱸᱰᱮ ᱦᱚᱸᱠᱤᱱ ᱛᱟᱦᱮᱱ ᱜᱮᱭᱟ᱾ ᱥᱮᱛᱟᱜ ᱵᱨᱮᱠᱯᱷᱟᱥᱴ ᱱᱚᱰᱮ ᱠᱤᱱ ᱡᱚᱢ ᱜᱮᱭᱟ, ᱛᱤᱠᱤᱱ ᱵᱮᱲᱟ ᱦᱚᱸ ᱱᱚᱰᱮ ᱠᱤᱱ ᱡᱚᱢ ᱜᱮᱭᱟ, ᱟᱨ ᱟᱹᱭᱩᱵ ᱫᱚ ᱦᱟᱱᱟ ᱚᱲᱟᱜ ᱨᱮᱠᱤᱱ ᱡᱚᱢ ᱜᱮᱭᱟ᱾ ᱟᱨ ᱵᱟᱹᱫᱽ ᱢᱮᱱᱟᱜ ᱛᱟᱞᱮᱭᱟ, ᱥᱮᱛᱟᱜ ᱵᱮᱲᱟ ᱵᱟᱵᱟ ᱛᱟᱹᱠᱤᱱ ᱨᱩᱴᱤ ᱠᱚ ᱡᱚᱢ ᱠᱟᱛᱮ ᱫᱤᱱ ᱜᱮ ᱵᱟᱹᱫᱽ ᱥᱮᱱ ᱠᱤᱱ ᱪᱟᱞᱟᱜ ᱜᱮᱭᱟ ᱠᱟᱹᱴᱤᱡ᱾ ᱛᱚ ᱡᱟᱜᱮ ᱴᱩᱠᱴᱟᱠ ᱧᱮᱞ ᱵᱟᱲᱟ ᱠᱟᱛᱮ ᱟᱨᱚ ᱠᱤᱱ ᱦᱤᱡᱩᱜ ᱜᱮᱭᱟ ᱛᱤᱠᱤᱱ ᱵᱮᱲᱟ ᱫᱟᱠᱟ ᱠᱚ ᱡᱚᱢ᱾ ᱟᱨᱚ ᱡᱤᱨᱟᱹᱣ ᱵᱟᱲᱟ ᱠᱟᱛᱮ ᱟᱨᱚ ᱛᱟᱨᱟᱥᱤᱧ ᱠᱚ ᱥᱮᱱ ᱠᱤᱱ ᱪᱟᱞᱟᱜ ᱜᱮᱭᱟ ᱢᱤᱫ ᱜᱷᱟᱹᱲᱤᱡ᱾ ᱟᱞᱮ ᱦᱚᱸᱞᱮ ᱪᱟᱞᱟᱜ ᱜᱮᱭᱟ, ᱰᱮᱞᱤ ᱫᱚ ᱵᱟᱝ, ᱢᱟᱡᱷᱮ ᱢᱟᱡᱷᱮ ᱡᱚᱠᱷᱚᱱ ᱯᱷᱨᱤ ᱴᱟᱭᱤᱢ ᱠᱚ ᱛᱟᱦᱮᱱᱟ ᱩᱱ ᱥᱚᱢᱚᱭ᱾ ᱟᱨ ᱱᱤᱛᱚᱜ ᱫᱚ ᱟᱞᱮᱭᱟᱜ ᱡᱷᱚᱛᱚ ᱦᱚᱲᱟᱜ ᱵᱨᱮᱠᱯᱷᱟᱥᱴ ᱠᱚ ᱦᱩᱭ ᱠᱟᱱ ᱛᱟᱞᱮᱭᱟ᱾ ᱟᱨ ᱱᱤᱛᱚᱜ ᱤᱧ ᱵᱮᱰᱥᱤᱴ ᱠᱚᱧ ᱪᱮᱧᱡᱽ ᱠᱮᱜᱼᱟ ᱟᱨ ᱵᱤᱪᱷᱱᱟᱹ ᱠᱚᱧ ᱥᱟᱢᱴᱟᱣᱮᱫ ᱛᱟᱞᱮᱭᱟ᱾ ᱟᱨ ᱵᱤᱪᱷᱱᱟᱹ ᱠᱚ ᱥᱟᱢᱴᱟᱣ ᱠᱟᱛᱮ ᱱᱤᱛᱚᱜ ᱤᱧ ᱚᱲᱟᱜ ᱠᱚ ᱠᱟᱹᱴᱤᱡ ᱤᱧ ᱜᱩᱪᱷᱟᱹᱭᱮᱜᱼᱟ ᱟᱨ ᱚᱲᱟᱜ ᱠᱚᱧ ᱡᱚᱜ ᱯᱷᱟᱨᱪᱟᱭᱮᱜᱼᱟ᱾ ᱟᱨ ᱚᱲᱟᱜ ᱠᱚ ᱡᱚᱜ ᱯᱷᱟᱨᱪᱟ ᱛᱟᱭᱚᱢ, ᱚᱲᱟᱜ ᱠᱚ ᱢᱩᱪᱷᱟᱹᱣ ᱠᱟᱛᱮ ᱤᱱᱟᱹ ᱯᱚᱨ ᱫᱟᱠᱟᱧ ᱪᱚᱸᱫᱟᱭ ᱜᱮᱭᱟ ᱰᱮᱞᱤ ᱜᱮ᱾ ᱟᱨ ᱱᱩᱭ ᱫᱚ ᱢᱟᱨᱟᱝ ᱵᱤᱴᱤ ᱠᱟᱱᱟᱭ, ᱛᱚ ᱫᱤᱱ ᱜᱮ ᱤᱧ ᱡᱚᱜ ᱥᱚᱢᱚᱭ ᱢᱤᱛᱟᱹᱧᱟᱭ, "ᱫᱮ ᱥᱮ ᱤᱧᱤᱧ ᱡᱚᱜᱟ, ᱫᱮ ᱥᱮ ᱤᱧᱤᱧ ᱡᱚᱜᱟ᱾" ᱟᱨ ᱱᱤᱛᱚᱜ ᱤᱧ ᱫᱟᱠᱟ ᱚᱲᱟᱜ ᱨᱮᱱᱟᱜ ᱚᱱᱟ ᱵᱚᱭᱮᱱ ᱠᱚ ᱡᱷᱚᱛᱚ ᱯᱷᱟᱨᱪᱟ ᱞᱟᱹᱜᱤᱫ ᱤᱧ ᱩᱰᱩᱠᱮᱜᱼᱟ, ᱠᱟᱹᱴᱤᱡ ᱤᱧ ᱜᱩᱪᱷᱟᱹᱭᱮᱜᱼᱟ ᱚᱱᱟ ᱠᱚ᱾ ᱡᱮᱦᱮᱛᱩ ᱮᱠᱷᱚᱱᱳ ᱯᱟᱨᱢᱟᱱᱮᱱᱴ ᱠᱤᱪᱮᱱ ᱵᱟᱝ ᱦᱩᱭ ᱠᱟᱱ ᱛᱟᱞᱮᱭᱟ, ᱛᱚ ᱟᱯᱟᱛᱚᱛᱚ ᱫᱚ ᱱᱚᱝᱠᱟ ᱠᱟᱛᱮ ᱜᱮ ᱡᱟᱦᱟᱸ ᱞᱮᱠᱟ ᱫᱚᱦᱚ ᱦᱟᱛᱟᱲ ᱦᱩᱭ ᱟᱠᱟᱱᱟ᱾ ᱟᱨ ᱟᱨ ᱱᱤᱛᱚᱜ ᱤᱧᱤᱧ ᱜᱩᱪᱷᱟᱹᱭᱮᱫᱼᱟ, ᱟᱨ ᱱᱚᱛᱮ ᱤᱧ ᱫᱟᱠᱟᱧ ᱪᱚᱸᱫᱟ ᱟᱠᱟᱫᱼᱟ, ᱟᱨ ᱩᱛᱩ ᱫᱚ ᱟᱹᱣᱨᱤᱧ ᱤᱥᱤᱱᱟ᱾ ᱟᱨ ᱛᱚ ᱱᱚᱜᱼᱚᱭ ᱛᱟᱦᱮᱸ ᱠᱟᱱᱟ ᱤᱧᱟᱹᱜ ᱛᱮᱦᱮᱧᱟᱜ ᱵᱷᱤᱰᱤᱭᱳ᱾ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱨᱮ ᱵᱟᱰᱟᱭ ᱦᱚᱪᱚᱧ ᱯᱮ᱾ ᱟᱨ ᱡᱷᱚᱛᱚ ᱦᱚᱲ ᱱᱟᱯᱟᱭ ᱛᱟᱦᱮᱱ ᱛᱟᱵᱚᱱ ᱯᱮ᱾ ᱧᱟᱯᱟᱢ ᱟᱵᱚᱱ ᱟᱨᱦᱚᱸ ᱱᱮᱠᱥᱴ ᱵᱷᱤᱰᱤᱭᱳ ᱨᱮ᱾ ᱢᱟ ᱛᱚᱵᱮ ᱠᱷᱟᱱ ᱛᱮᱦᱮᱧ ᱞᱟᱹᱜᱤᱫ ᱫᱚ ᱱᱚᱰᱮ ᱜᱮ, ᱵᱟᱭ ᱵᱟᱭ᱾